ᱥᱟᱱᱟᱢ ᱠᱚ ᱫᱚᱦᱲᱟ ᱛᱮ ᱡᱚᱦᱟᱨ, ᱦᱤᱨᱞᱟᱹ ᱢᱟᱨᱟᱝ ᱵᱩᱨᱩ᱾ ᱛᱟᱦᱚᱞᱮ ᱛᱮᱦᱮᱧ ᱫᱚ TCS ᱨᱮᱱᱟᱜ ᱯᱨᱟᱭᱢᱟᱨᱤ ᱨᱮᱱᱟᱜ ᱞᱟᱹᱱᱟᱹᱭ ᱠᱚᱥᱪᱮᱱ ᱨᱮᱱᱟᱜ ᱟᱱᱥᱟᱨ ᱵᱚ ᱧᱮᱞᱟ᱾ ᱱᱚᱣᱟ ᱡᱟᱦᱟᱸ ᱞᱟᱹᱱᱟᱹᱭ ᱠᱚᱵᱚ ᱵᱮᱱᱟᱣᱟ ᱥᱮ, ᱱᱚᱣᱟ ᱠᱚᱫᱚ ᱯᱟᱲᱦᱟᱣ ᱦᱩᱭ ᱟᱠᱟᱱ ᱜᱮᱭᱟ, ᱱᱚᱣᱟ ᱵᱷᱤᱰᱤᱭᱳ ᱨᱮᱯᱮ ᱧᱮᱞ ᱫᱟᱲᱮᱭᱟᱜ ᱛᱟᱵᱚᱱᱟ᱾ ᱛᱟᱦᱚᱞᱮ ᱠᱩᱠᱞᱤ ᱨᱮᱱᱟᱜ ᱞᱟᱹᱱᱟᱹᱭ ᱵᱚ ᱚᱞ ᱞᱮᱜᱮ᱾ 1 ᱱᱚᱢᱵᱚᱨ ᱢᱮᱱᱟᱜ ᱟᱠᱟᱫᱟ, ᱚᱞ ᱪᱤᱠᱤ ᱪᱷᱟᱯᱟᱛᱮ ᱚᱞ ᱢᱮ᱾ ᱴᱷᱤᱠ ᱜᱮᱭᱟ, ᱚᱞ ᱪᱤᱠᱤ ᱪᱷᱟᱯᱟᱛᱮ ᱚᱞ ᱢᱮ᱾ ᱱᱚᱣᱟ ᱛᱟᱨᱟ ᱚ ᱠᱷᱚᱱ ᱚ ᱫᱷᱟᱹᱵᱤᱡ ᱟᱵᱚ ᱚ, ᱚᱛ, ᱚ, ᱚᱝ, ᱚᱞ, ᱱᱚᱝᱠᱟ ᱚᱞ ᱛᱟᱵᱚᱱ ᱯᱮ᱾ ᱴᱷᱤᱠ ᱜᱮᱭᱟ, ᱱᱚᱣᱟ ᱡᱩᱫᱤ ᱡᱟᱦᱟᱸ ᱠᱚ ᱵᱟᱵᱚ ᱚᱞ ᱫᱟᱲᱮᱭᱟᱜᱼᱟ, ᱵᱷᱤᱰᱤᱭᱳ ᱛᱟᱞᱟᱛᱮ ᱟᱯᱞᱳᱰ ᱟᱠᱟᱱᱟ, ᱚᱸᱰᱮ ᱯᱮ ᱧᱮᱞ ᱫᱟᱲᱮᱭᱟᱜᱼᱟ᱾ ᱟᱨ ᱱᱚᱣᱟ ᱚᱞᱪᱤᱠᱤ ᱤᱛᱩᱱ ᱟᱥᱲᱟ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ, ᱪᱮᱫᱟᱜ ᱱᱚᱣᱟ ᱟᱨᱦᱚᱸ ᱱᱚᱝᱠᱟᱱᱟᱜ ᱱᱟᱣᱟ ᱱᱟᱣᱟ ᱵᱷᱤᱰᱤᱭᱳ ᱧᱮᱞ ᱫᱟᱲᱮᱭᱟᱜᱼᱟ ᱯᱮ᱾ ᱵᱮᱞ ᱟᱭᱠᱚᱱ ᱦᱚᱸ ᱫᱟᱵᱟᱣ ᱠᱟᱜ ᱯᱮ, ᱛᱚᱵᱮ ᱟᱱᱟᱜ ᱱᱳᱴᱤᱯᱷᱤᱠᱮᱥᱚᱱ ᱦᱮᱡ ᱟᱯᱮᱭᱟ᱾ ᱤᱱᱟᱹ ᱯᱚᱨᱮ ᱚᱛ ᱱᱚᱢᱵᱚᱨ ᱵᱚᱱ ᱧᱮᱞ ᱠᱟᱜ ᱞᱮᱜᱮ, ᱚᱸᱰᱮ ᱪᱮᱫ ᱢᱮᱱᱟᱜ ᱟᱠᱟᱫᱟ? ᱚ ᱠᱷᱚᱱ ᱚᱦ ᱫᱷᱟᱹᱵᱤᱡ ᱩᱥᱟᱹᱨᱟ ᱚᱞ ᱢᱮ᱾ ᱩᱥᱟᱹᱨᱟ ᱚᱞ ᱢᱮ, ᱱᱚᱣᱟ ᱦᱚᱸ ᱧᱮᱞ ᱫᱟᱲᱮᱭᱟᱜᱼᱟ ᱵᱚ, ᱵᱷᱤᱰᱤᱭᱳ ᱟᱯᱞᱳᱰ ᱟᱠᱟᱱᱟ, ᱡᱟᱦᱟᱸ ᱠᱚ ᱵᱟᱯᱮ ᱧᱮᱞ ᱟᱠᱟᱫ ᱠᱷᱟᱱ ᱧᱮᱞ ᱛᱟᱵᱚᱱ ᱯᱮ᱾ ᱚᱱᱟ ᱥᱚᱨᱴ ᱛᱮᱜᱮᱧ ᱞᱟᱹᱭ ᱟᱯᱮ ᱠᱟᱱᱟ᱾ ᱚ ᱠᱷᱚᱱ ᱚ ᱫᱷᱟᱹᱵᱤᱡ, ᱚ ᱠᱷᱚᱱ ᱚ ᱫᱷᱟᱹᱵᱤᱡ ᱛᱤ ᱛᱮᱭᱟᱜ ᱩᱥᱟᱹᱨᱟ ᱚᱞ, ᱚᱱᱟ ᱫᱚ ᱱᱚᱝᱠᱟ ᱚᱞ ᱛᱟᱵᱚᱱ ᱯᱮ, ᱚ, ᱚᱛ, ᱚ, ᱚᱝ, ᱚᱞ, ᱱᱚᱝᱠᱟ ᱚᱞ ᱟᱠᱟᱱᱟ, ᱱᱚᱝᱠᱟ ᱟᱯᱞᱳᱰ ᱟᱠᱟᱱᱟ, ᱚᱱᱟ ᱧᱮᱞᱛᱮ ᱪᱮᱫᱚᱜ ᱛᱟᱵᱚᱱ ᱯᱮ, ᱮᱱᱠᱷᱟᱱ ᱫᱚ ᱧᱮᱞ ᱫᱟᱲᱮᱭᱟᱜᱼᱟ ᱯᱮ ᱱᱚᱝᱠᱟ ᱦᱩᱭᱩᱜᱼᱟ᱾ ᱴᱷᱤᱠ ᱜᱮᱭᱟ, ᱚᱱᱟ ᱚᱞ ᱯᱮ᱾ ᱤᱱᱟᱹ ᱯᱚᱨᱮ ᱚ ᱱᱚᱢᱵᱚᱨ, ᱚ ᱱᱚᱢᱵᱚᱨ ᱪᱮᱫ ᱢᱮᱱᱟᱜᱼᱟ? ᱨᱟᱦᱟ ᱟᱲᱟᱝ ᱫᱚ ᱚᱠᱟ ᱠᱟᱱᱟ ᱟᱨ ᱛᱤᱱᱟᱹᱜᱼᱟ, ᱚᱱᱟ ᱚᱞ ᱵᱩᱴᱟᱹᱭ ᱢᱮ᱾ ᱴᱷᱤᱠ ᱜᱮᱭᱟ, ᱨᱟᱦᱟ ᱟᱲᱟᱝ, ᱨᱟᱦᱟ ᱟᱲᱟᱝ ᱫᱚ ᱛᱤᱱᱟᱹᱜᱼᱟ? ᱨᱟᱦᱟ ᱟᱲᱟᱝ ᱛᱤᱱᱟᱹᱜ ᱧᱮᱞ ᱞᱮᱜᱮ ᱵᱚᱱ᱾ ᱨᱟᱦᱟ ᱟᱲᱟᱝ, ᱨᱟᱦᱟ ᱟᱲᱟᱝ, ᱚ, ᱟ, ᱤ, ᱩ, ᱮ, ᱚ᱾ ᱮᱱᱠᱷᱟᱱ ᱛᱤᱱᱟᱹᱜ ᱦᱩᱭᱱᱟ ᱨᱟᱦᱟ ᱟᱲᱟᱝ? ᱮᱱᱠᱷᱟᱱ ᱫᱚ ᱚᱞ ᱛᱟᱵᱚᱱ ᱯᱮ, ᱨᱟᱦᱟ ᱟᱲᱟᱝ ᱫᱚ ᱛᱩᱨᱩᱭ ᱜᱚᱴᱟᱝᱟ᱾ ᱴᱷᱤᱠ ᱜᱮᱭᱟ, ᱨᱟᱦᱟ ᱟᱲᱟᱝ ᱫᱚ ᱛᱤᱱᱟᱹᱜ ᱜᱚᱴᱟᱝᱟ? ᱛᱩᱨᱩᱭ ᱜᱚᱴᱟᱝᱟ᱾ ᱤᱱᱟᱹ ᱯᱚᱨᱮ ᱚᱝ ᱱᱚᱢᱵᱚᱨ ᱵᱚᱱ ᱧᱮᱞ ᱠᱟᱜ ᱞᱮᱜᱮ᱾ ᱱᱚᱰᱮ ᱢᱮᱱᱟᱜ ᱟᱠᱟᱫ ᱠᱮᱪᱮᱫ ᱟᱲᱟᱝ ᱫᱚ ᱛᱤᱱᱟᱹᱜ ᱛᱷᱚᱠ ᱨᱮ ᱦᱟᱹᱴᱤᱧ ᱟᱠᱟᱱᱟ, ᱚᱱᱟ ᱠᱚ ᱚᱞ ᱢᱮ᱾ ᱛᱟᱦᱚᱞᱮ ᱠᱮᱪᱮᱫ ᱟᱲᱟᱝ ᱫᱚ ᱛᱤᱱᱟᱹᱜ ᱛᱷᱚᱠ ᱨᱮ ᱦᱟᱹᱴᱤᱧ ᱟᱠᱟᱱᱟ ᱞᱟᱹᱭ ᱯᱮᱥᱮ? ᱢᱮᱱ ᱯᱮ ᱢᱟ᱾ ᱠᱮᱪᱮᱫ ᱟᱲᱟᱝ ᱫᱚ ᱠᱮᱪᱮᱫ ᱟᱲᱟᱝ ᱫᱚ ᱯᱩᱱ ᱛᱷᱚᱠ ᱨᱮ ᱦᱟᱹᱴᱤᱧ ᱟᱠᱟᱱᱟ᱾ ᱦᱟᱹᱴᱤᱧ ᱟᱠᱟᱱᱟ᱾ ᱡᱟᱦᱟᱸᱭ ᱠᱚ ᱡᱩᱫᱤ ᱞᱟᱹᱭ ᱟᱯᱮ ᱵᱟᱝ, ᱵᱟᱞᱮ ᱵᱩᱡᱷᱟᱹᱣᱟ ᱪᱮᱫ ᱠᱚᱢ ᱚᱞᱮᱜᱼᱟ, ᱮᱱᱠᱷᱟᱱ ᱫᱚ ᱚᱱᱟ ᱞᱟᱦᱟᱛᱮ ᱱᱮᱦᱚᱨ ᱟᱯᱮᱭᱟ, ᱟᱯᱮ ᱚ ᱠᱷᱚᱱ ᱳ ᱫᱷᱟᱹᱵᱤᱡ ᱪᱤᱠᱤ ᱵᱷᱟᱹᱜᱤ ᱴᱷᱤᱠ ᱪᱮᱫ ᱛᱟᱵᱚᱱ ᱯᱮ, ᱛᱚᱵᱮ ᱟᱱᱟᱜ ᱱᱚᱣᱟ ᱵᱩᱡᱷᱟᱹᱣ ᱟᱞᱜᱟᱜᱼᱟ᱾ ᱮᱱᱠᱷᱟᱱ ᱫᱚ ᱛᱤᱱᱟᱹᱜ ᱛᱷᱚᱠ ᱨᱮ ᱦᱟᱹᱴᱤᱧ ᱟᱠᱟᱱᱟ? ᱠᱮᱪᱮᱫ ᱟᱲᱟᱝ ᱫᱚ ᱯᱩᱱ ᱛᱷᱚᱠ ᱨᱮ᱾ ᱪᱮᱫ ᱪᱮᱫ ᱠᱚ ᱠᱟᱱᱟ ᱧᱮᱞ ᱞᱮᱜᱮ ᱵᱚᱱ᱾ ᱯᱟᱨᱦᱟᱲ ᱠᱮᱪᱮᱫ ᱟᱲᱟᱝ, ᱯᱟᱨᱦᱟᱲ ᱠᱮᱪᱮᱫ, ᱯᱟᱨᱦᱟᱲ ᱠᱮᱪᱮᱫ ᱟᱲᱟᱝ᱾ ᱤᱱᱟᱹ ᱯᱚᱨᱮ ᱛᱟᱹᱯᱩᱜ ᱠᱮᱪᱮᱫ ᱟᱲᱟᱝ, ᱛᱟᱹᱯᱩᱜ ᱠᱮᱪᱮᱫ ᱟᱲᱟᱝ᱾ ᱤᱱᱟᱹ ᱯᱚᱨᱮ ᱨᱟᱲᱟᱝ ᱠᱮᱪᱮᱫ ᱟᱲᱟᱝ, ᱨᱟᱲᱟᱝ ᱠᱮᱪᱮᱫ ᱨᱟᱲᱟᱝ ᱠᱮᱪᱮᱫ ᱟᱲᱟᱝ᱾ ᱤᱱᱟᱹ ᱯᱚᱨᱮ ᱪᱮᱫ ᱢᱮᱱᱟᱜᱼᱟ ᱞᱟᱹᱭ ᱯᱮᱥᱮ? ᱵᱟᱥ, ᱱᱚᱣᱟ ᱯᱟᱲᱦᱟᱣ ᱠᱟᱜ ᱵᱚ᱾ ᱡᱮᱛᱞᱮᱫ ᱠᱮᱪᱮᱫ ᱟᱲᱟᱝ, ᱡᱮᱛᱞᱮᱫ ᱠᱮᱪᱮᱫ ᱟᱲᱟᱝ᱾ ᱮᱱᱠᱷᱟᱱ ᱴᱷᱤᱠᱟᱹ ᱠᱮᱜᱼᱟ ᱵᱚᱱ ᱠᱮᱪᱮᱫ ᱟᱲᱟᱝ ᱛᱤᱱᱟᱹᱜ ᱛᱷᱚᱠ ᱨᱮ ᱦᱟᱹᱴᱤᱧ ᱟᱠᱟᱱᱟ᱾ ᱠᱮᱪᱮᱫ ᱟᱲᱟᱝ ᱦᱩᱭᱩᱜ ᱠᱟᱱᱟ ᱯᱩᱱ ᱛᱷᱚᱠ ᱨᱮ ᱦᱟᱹᱴᱤᱧ ᱟᱠᱟᱱᱟ᱾ ᱚᱱᱟ ᱠᱚᱨᱮᱱᱟᱜ ᱧᱩᱛᱩᱢ ᱫᱚ ᱦᱩᱭᱩᱜ ᱠᱟᱱᱟ ᱯᱟᱨᱦᱟᱲ ᱠᱮᱪᱮᱫ ᱟᱲᱟᱝ, ᱛᱟᱹᱯᱩᱜ ᱠᱮᱪᱮᱫ ᱟᱲᱟᱝ, ᱨᱟᱲᱟᱝ ᱠᱮᱪᱮᱫ ᱟᱲᱟᱝ, ᱤᱱᱟᱹ ᱯᱚᱨᱮ ᱡᱮᱛᱞᱮᱫ ᱠᱮᱪᱮᱫ ᱟᱲᱟᱝ᱾ ᱴᱷᱤᱠ ᱜᱮᱭᱟ᱾ ᱤᱱᱟᱹ ᱯᱚᱨᱮ ᱚᱞ ᱱᱚᱢᱵᱚᱨ ᱢᱮᱱᱟᱜ ᱟᱠᱟᱫᱟ᱾ ᱚᱞ ᱱᱚᱢᱵᱚᱨ ᱪᱮᱫ ᱮ ᱞᱟᱹᱭ ᱦᱚᱪᱚᱭᱮᱫᱼᱟ, ᱧᱮᱞ ᱞᱮᱜᱮ ᱵᱚᱱ᱾ ᱚᱞ ᱪᱤᱠᱤ ᱫᱚ ᱞᱮᱠᱷᱟ ᱨᱮ ᱛᱤᱱᱟᱹᱜᱼᱟ? ᱚᱞ ᱪᱤᱠᱤ ᱫᱚ ᱞᱮᱠᱷᱟ ᱨᱮ ᱛᱤᱱᱟᱹᱜ ᱜᱚᱴᱟᱝᱟ? 30 ᱜᱚᱴᱟᱝᱟ᱾ ᱟᱨ ᱴᱩᱰᱟᱹᱜ ᱪᱤᱠᱤ ᱢᱮᱥᱟ ᱠᱷᱟᱱ ᱫᱚ 35᱾ ᱴᱩᱰᱟᱹᱜ ᱪᱤᱠᱤ ᱢᱮᱥᱟ ᱠᱷᱟᱱ ᱫᱚ 35᱾ ᱴᱷᱤᱠ ᱜᱮᱭᱟ᱾ ᱤᱱᱟᱹ ᱯᱚᱨᱮ 2 ᱱᱚᱢᱵᱚᱨ ᱵᱚᱱ ᱧᱮᱞ ᱠᱟᱜ ᱞᱮᱜᱮ᱾ ᱱᱚᱰᱮ ᱢᱮᱱᱟᱜ ᱟᱠᱟᱫᱟ ᱯᱷᱟᱫᱟ ᱯᱮᱨᱮᱡ ᱢᱮ᱾ 2 ᱱᱚᱢᱵᱚᱨ ᱯᱷᱟᱫᱟ ᱯᱮᱨᱮᱡ᱾ ᱪᱮᱫ ᱢᱮᱱᱟᱜ ᱟᱠᱟᱫᱟ? ᱩᱪᱼᱟ, ᱯᱷᱟᱫᱟ, ᱚ, ᱯᱷᱟᱫᱟ᱾ ᱮᱱᱠᱷᱟᱱ ᱪᱮᱫ ᱦᱩᱭᱩᱜᱼᱟ? ᱡᱟᱦᱟᱸ ᱠᱚ ᱦᱮᱡ ᱠᱟᱱ ᱠᱷᱟᱱ ᱫᱚ ᱧᱮᱞ ᱯᱮ, ᱦᱤᱱᱫᱤ ᱛᱮ ᱴᱨᱟᱱᱥᱞᱮᱴ ᱛᱟᱵᱚᱱ ᱯᱮ᱾ ᱩᱪ ᱢᱟᱱᱮ ᱪᱚ, ᱟᱠᱟᱨ ᱢᱟᱱᱮ ᱟ, ᱯᱷᱟᱫᱟ ᱢᱟᱱᱮ ᱯᱷᱟᱫᱟ, ᱚ ᱢᱟᱱᱮ ᱚ ᱜᱮ ᱯᱷᱟᱫᱟ᱾ ᱮᱱᱠᱷᱟᱱ ᱪᱮᱫ ᱦᱩᱭᱩᱜᱼᱟ ᱱᱚᱰᱮ? ᱚᱛ ᱪᱟᱛᱚ, ᱟᱢ, ᱪᱟᱛᱚᱢ᱾ ᱮᱱᱠᱷᱟᱱ ᱫᱚ ᱛᱚ ᱟᱨ ᱱᱚᱰᱮ ᱟᱢ᱾ ᱴᱷᱤᱠ ᱜᱮᱭᱟ? ᱤᱱᱟᱹ ᱯᱚᱨᱮ ᱧᱮᱞ ᱯᱮ, ᱯᱷᱟᱫᱟ, ᱟ, ᱳᱭ, ᱟ᱾ ᱱᱚᱰᱮ ᱪᱮᱫ ᱦᱩᱭᱩᱜᱼᱟ ᱢᱟᱥᱮ ᱞᱟᱹᱭ ᱛᱟᱵᱚᱱ ᱯᱮ? ᱟᱠ, ᱟ, ᱠᱟ, ᱳᱭ, ᱠᱟᱭ, ᱤᱨ, ᱟᱨᱟ᱾ ᱠᱟᱭᱨᱟ ᱦᱩᱭᱩᱜᱼᱟ ᱥᱮ ᱵᱟᱝᱟ? ᱠᱟᱭᱨᱟ᱾ ᱤᱱᱟᱹ ᱯᱚᱨᱮ ᱚᱴ ᱯᱷᱟᱫᱟ, ᱟᱢ ᱯᱷᱟᱫᱟ, ᱟᱠ᱾ ᱪᱮᱫ ᱦᱩᱭᱩᱜᱼᱟ ᱱᱚᱰᱮ ᱢᱟᱥᱮ ᱯᱷᱟᱫᱟ ᱨᱮ? ᱚᱴ ᱢᱟᱱᱮ ᱴᱚ, ᱟᱠᱟᱨ ᱢᱟᱱᱮ ᱟ, ᱟᱢ ᱢᱟᱱᱮ ᱢᱚ, ᱟᱨ ᱯᱷᱟᱫᱟ ᱢᱟᱱᱮ ᱠᱚ᱾ ᱱᱚᱰᱮ ᱪᱮᱫ ᱦᱩᱭᱩᱜᱼᱟ? ᱟᱠᱟᱨ ᱠᱟᱛᱮ᱾ ᱮᱱᱠᱷᱟᱱ ᱱᱚᱰᱮ ᱟᱠᱟᱨ ᱢᱟᱱᱮ ᱟ, ᱟᱠᱟᱨ ᱢᱟᱱᱮ ᱟ᱾ ᱛᱟᱦᱚᱞᱮ ᱠᱷᱟᱱ ᱦᱤᱨᱳ ᱴᱟᱢᱟᱠ᱾ ᱤᱱᱟᱹ ᱯᱚᱨᱮ ᱧᱮᱞ ᱞᱮᱜᱮ ᱵᱚᱱ᱾ ᱮᱱ, ᱟ ᱯᱷᱟᱫᱟ, ᱤᱦ ᱯᱷᱟᱫᱟ, ᱚᱞ᱾ ᱮᱱᱠᱷᱟᱱ ᱪᱮᱫ ᱨᱮ? ᱮᱱ ᱵᱚᱫᱚᱞ ᱛᱮ ᱱᱚ, ᱟᱠᱟᱨ ᱵᱚᱫᱚᱞ ᱛᱮ ᱟ, ᱯᱷᱟᱫᱟ, ᱦᱚ, ᱟᱨ ᱯᱷᱟᱫᱟ, ᱞᱚ᱾ ᱪᱮᱫ ᱦᱩᱭᱩᱜᱼᱟ ᱱᱚᱰᱮ ᱢᱟᱥᱮ ᱟᱯᱮ ᱟᱭᱰᱤᱭᱟ ᱛᱟᱵᱚᱱ ᱯᱮ᱾ ᱮᱱᱠᱷᱟᱱ ᱫᱚ ᱱᱚ ᱨᱮᱫᱚ ᱟᱠᱟᱨ ᱦᱩᱭᱩᱜᱼᱟ, ᱱᱟ, ᱤᱦ ᱨᱮᱫᱚ ᱮᱠᱟᱨ ᱦᱩᱭᱩᱜᱼᱟ, ᱦᱮ, ᱚᱞ, ᱱᱟᱦᱮᱞ᱾ ᱮᱱᱠᱷᱟᱱ ᱫᱚ ᱱᱚᱰᱮ ᱦᱩᱭᱩᱜᱼᱟ, ᱪᱮᱫ ᱦᱩᱭᱩᱜᱼᱟ? ᱦᱟᱯᱮ, ᱚᱠᱟ ᱞᱮᱠᱟ? ᱦᱳᱭ, ᱱᱚᱰᱮ ᱫᱚ ᱢᱤᱥᱴᱮᱠ ᱠᱟᱜᱼᱟ ᱠᱚ, ᱯᱨᱤᱱᱴ ᱨᱮ ᱢᱤᱥᱴᱮᱠ ᱢᱮᱱᱟᱜᱼᱟ᱾ ᱱᱚᱣᱟ ᱫᱚ ᱱᱚᱰᱮ ᱱᱚᱝᱠᱟ ᱦᱩᱭᱩᱜᱼᱟ᱾ ᱱᱟᱦᱮᱞ, ᱱᱟᱦᱮᱞ᱾ ᱤᱱᱟᱹ ᱯᱚᱨᱮ ᱪᱮᱫ ᱢᱮᱱᱟᱜ ᱟᱠᱟᱫᱼᱟ? ᱤᱦ ᱯᱷᱟᱫᱟ, ᱮᱲ ᱯᱷᱟᱫᱟ, ᱰᱮᱥ᱾ ᱪᱮᱫ ᱦᱩᱭᱩᱜᱼᱟ ᱢᱟᱥᱮ ᱞᱟᱹᱭ ᱯᱮ? ᱟ, ᱱᱚᱰᱮ ᱫᱚ ᱟᱢ, ᱮᱱᱠᱷᱟᱱ ᱪᱮᱫ ᱦᱩᱭᱱᱟ? ᱦᱟᱲᱟᱢ᱾ ᱤᱱᱟᱹ ᱯᱚᱨᱮ ᱚᱜ, ᱚ, ᱯᱷᱟᱫᱟ, ᱚᱜ, ᱯᱷᱟᱫᱟ, ᱟ᱾ ᱱᱚᱰᱮ ᱪᱮᱫ ᱦᱩᱭᱩᱜᱼᱟ? ᱜᱚᱝ, ᱜᱷᱟ᱾ ᱱᱚᱝᱠᱟ ᱦᱩᱭᱩᱜᱼᱟ᱾ ᱤᱱᱟᱹ ᱯᱚᱨᱮ ᱰᱮᱥ, ᱟ, ᱟᱠ, ᱰᱮᱥ, ᱟᱢ᱾ ᱱᱚᱰᱮ ᱪᱮᱫ ᱦᱩᱭᱩᱜᱼᱟ? ᱤᱥ, ᱟᱥᱟ, ᱟᱠ, ᱟᱠᱟ, ᱟᱢ, ᱥᱟᱠᱟᱢ᱾ ᱤᱱᱟᱹ ᱯᱚᱨᱮ ᱚᱛ ᱯᱷᱟᱫᱟ, ᱩᱭ ᱯᱷᱟᱫᱟ, ᱮᱱ᱾ ᱮᱱᱠᱷᱟᱱ ᱫᱚ ᱦᱩᱭᱩᱜᱼᱟ ᱱᱚᱰᱮ ᱫᱚ ᱚᱛ ᱟᱛᱟ, ᱩᱭ ᱟᱭᱟ, ᱮᱱ, ᱛᱟᱭᱟᱱ᱾ ᱴᱷᱤᱠ ᱜᱮᱭᱟ? ᱤᱱᱟᱹ ᱯᱚᱨᱮ ᱱᱚᱰᱮ ᱢᱮᱱᱟᱜ ᱟᱠᱟᱫᱟ, ᱚᱱᱟ ᱠᱚᱬ ᱨᱮ ᱧᱮᱞ ᱛᱟᱵᱚᱱᱟ ᱯᱮ, ᱚᱴ ᱢᱮᱱᱟᱜᱼᱟ, ᱤᱥ ᱢᱮᱱᱟᱜᱼᱟ, ᱮᱯ ᱢᱮᱱᱟᱜᱼᱟ, ᱤᱨ ᱢᱮᱱᱟᱜᱼᱟ, ᱟᱢ ᱢᱮᱱᱟᱜᱼᱟ, ᱚᱯ ᱢᱮᱱᱟᱜᱼᱟ, ᱤᱱᱟᱹ ᱯᱚᱨᱮ ᱚᱛ ᱢᱮᱱᱟᱜᱼᱟ᱾ ᱮᱱᱠᱷᱟᱱ ᱫᱚ ᱚᱴ ᱨᱮᱫᱚ ᱪᱮᱫ ᱪᱟᱞᱟᱜᱼᱟ? ᱚᱴ ᱨᱮᱫᱚ ᱧᱮᱞ ᱛᱟᱵᱚᱱ ᱯᱮ, ᱯᱤᱠᱪᱟᱨ ᱨᱮ ᱧᱮᱞ ᱯᱮ, ᱴᱟᱢᱟᱠ᱾ ᱮᱱᱫᱚ ᱴᱟᱢᱟᱠ ᱨᱮ ᱚᱞ ᱯᱮ᱾ ᱤᱱᱟᱹ ᱯᱚᱨᱮ ᱤᱥ ᱨᱮᱫᱚ ᱥᱟᱠᱟᱢ ᱨᱮ ᱤᱫᱤ ᱯᱮ, ᱮᱯ ᱫᱚ ᱯᱩᱥᱤ ᱨᱮ ᱤᱫᱤ ᱯᱮ, ᱤᱨ ᱫᱚ ᱨᱚᱴᱮ ᱨᱮ ᱤᱫᱤ ᱯᱮ, ᱟᱨ ᱟᱢ ᱫᱚ ᱢᱤᱨᱩ ᱟᱨ ᱥᱮ ᱢᱤᱴᱩ ᱨᱮ ᱤᱫᱤ ᱯᱮ, ᱢᱤᱨᱩ ᱦᱚᱸ ᱢᱤᱴᱩ ᱦᱚᱸ ᱤᱱᱟᱹ ᱜᱮ ᱦᱩᱭᱩᱜᱼᱟ᱾ ᱚᱯ ᱫᱚ ᱵᱟᱱᱟ ᱨᱮ ᱤᱫᱤ ᱯᱮ ᱟᱨ ᱚᱛ ᱫᱚ ᱛᱟᱭᱟᱱ ᱨᱮ ᱤᱫᱤ ᱯᱮ, ᱴᱷᱤᱠ ᱜᱮᱭᱟ? ᱠᱞᱤᱭᱟᱨ? ᱮᱱᱠᱷᱟᱱ ᱫᱚ ᱱᱚᱣᱟ ᱞᱟᱹᱱᱟᱹᱭ ᱵᱚ ᱚᱞ ᱦᱩᱭ ᱠᱮᱜᱼᱟ, ᱧᱮᱞ ᱠᱮᱜᱼᱟ ᱵᱚᱱ᱾ ᱟᱨ ᱡᱟᱦᱟᱸ ᱠᱚ ᱡᱩᱫᱤ ᱡᱟᱦᱟᱸ ᱵᱟᱯᱮ ᱵᱩᱡᱷᱟᱹᱣ ᱠᱟᱜᱼᱟ, ᱮᱱᱠᱷᱟᱱ ᱞᱟᱹᱭ ᱛᱟᱵᱚᱱᱟ ᱯᱮ᱾ ᱮᱱᱠᱷᱟᱱ ᱫᱚ ᱢᱟ ᱛᱟᱦᱚᱞᱮ ᱥᱟᱱᱟᱢ ᱠᱚ ᱡᱚᱦᱟᱨ ᱜᱮ, ᱫᱚᱦᱲᱟ ᱱᱮᱠᱥᱴ ᱯᱟᱨᱴ ᱨᱮᱵᱚᱱ ᱧᱟᱯᱟᱢᱟ ᱟᱨ ᱱᱚᱝᱠᱟ ᱱᱟᱯᱟᱭ ᱱᱟᱯᱟᱭ ᱠᱩᱠᱞᱤ ᱟᱹᱜᱩ ᱠᱟᱛᱮ᱾ ᱛᱚᱵᱮ ᱟᱯᱮ ᱢᱟ ᱱᱚᱣᱟ ᱚᱞᱪᱤᱠᱤ ᱤᱛᱩᱱ ᱟᱥᱲᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ, ᱞᱟᱭᱤᱠ ᱯᱮ, ᱥᱮᱭᱟᱨ ᱯᱮ, ᱵᱮᱞ ᱟᱭᱠᱚᱱ ᱦᱚᱸ ᱫᱟᱵᱟᱣ ᱠᱟᱜ ᱛᱟᱵᱚᱱ ᱯᱮ, ᱛᱚᱵᱮ ᱮᱱᱟ ᱡᱟᱦᱟᱸ ᱜᱮ ᱵᱷᱤᱰᱤᱭᱳ ᱰᱮᱞᱤᱧ ᱟᱯᱞᱳᱰ ᱮᱫᱟ ᱚᱱᱟ ᱟᱯᱮ ᱴᱷᱮᱱ ᱥᱮᱴᱮᱨᱚᱜᱼᱟ᱾ ᱮᱱᱠᱷᱟᱱ ᱢᱟ ᱛᱚᱵᱮ ᱫᱚᱦᱲᱟ ᱛᱮ ᱛᱤᱨᱞᱟᱹ ᱢᱟᱨᱟᱝ ᱵᱩᱨᱩ ᱡᱚᱦᱟᱨ ᱜᱮ᱾